ଶ୍ରୀ ବିଶ୍ୱ ସିଟି ପାଖରେ ᱜᱚᱦᱟᱲᱜᱩᱲᱟ ᱯᱟᱨᱠ ᱨᱮ ᱡᱟᱦᱟᱸ ᱨᱮ ᱦᱩᱭ ᱟᱠᱟᱱ ᱥᱟᱱᱛᱟᱲ ᱢᱩᱱᱰᱟ ᱦᱳ ᱵᱟ ᱡᱟᱦᱟᱸ ᱜᱮ ᱟᱹᱫᱤᱵᱟᱹᱥᱤ ᱥᱮᱴᱮᱨ ᱢᱮᱱᱟᱜ ᱵᱚ, ᱥᱟᱱᱟᱢ ᱠᱚᱜᱮ ᱟᱹᱞᱤᱧ ᱛᱚᱨᱚᱯ ᱠᱷᱚᱱᱟᱜ ᱫᱤᱞ ᱡᱚᱦᱟᱨ᱾ ᱟᱨ ᱢᱟᱹᱱ ᱢᱟᱹᱪᱤ ᱨᱮ ᱫᱩᱲᱩᱵ ᱟᱠᱟᱱ ᱥᱚᱵᱮᱱ ᱯᱮᱲᱟ ᱠᱚᱜᱮ ᱟᱹᱞᱤᱧᱟᱜ ᱛᱚᱨᱚᱯ ᱠᱷᱚᱱᱟᱜ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱡᱚᱦᱟᱨ ᱞᱤᱧ ᱪᱟᱞ ᱠᱮᱫᱟ᱾ ᱠᱟᱹᱢᱤ ᱫᱚ ᱱᱤᱭᱟᱹ ᱠᱟᱱᱟ, ᱟᱹᱞᱤᱧ ᱫᱚ ᱱᱟᱜ ᱵᱟᱨᱭᱟ ᱞᱤᱧ ᱵᱷᱟᱥᱟ ᱞᱤᱧ ᱠᱟᱹᱢᱤᱭᱟ, ᱥᱟᱱᱛᱟᱲ ᱦᱚᱸ ᱢᱩᱱᱰᱟ ᱞᱤᱧ ᱠᱟᱹᱢᱤᱭᱟ᱾ ᱵᱤᱥᱥᱚ ᱟᱹᱫᱤᱵᱟᱹᱥᱤ ᱫᱤᱵᱚᱥ ᱛᱤᱥᱤᱧ UNO ᱠᱟᱱᱟ ᱨᱮᱭᱟᱜ ᱩᱰᱩᱠ ᱠᱮᱫᱟ, ᱤᱭᱩᱱᱟᱭᱴᱮᱰ ᱱᱮᱥᱚᱱᱥ ᱚᱨᱜᱟᱱᱟᱭᱡᱮᱥᱚᱱ ᱠᱟᱱᱟ ᱨᱮᱭᱟᱜ ᱩᱰᱩᱠ ᱠᱮᱫᱟ ᱡᱮ ᱵᱤᱥᱥᱚ ᱟᱹᱫᱤᱵᱟᱹᱥᱤ ᱫᱤᱵᱚᱥ ᱯᱟᱞᱚᱱ ᱦᱩᱭᱩᱜᱼᱟ᱾ ᱯᱨᱟᱭ ᱯᱮ ᱵᱩᱡᱷᱟᱹᱣ ᱜᱮ ᱛᱟᱵᱚᱣᱟ ᱥᱟᱱᱛᱟᱲ ᱵᱚᱭᱦᱟ ᱠᱚᱦᱚᱸ, ᱥᱟᱱᱛᱟᱲ ᱟᱨ ᱢᱩᱸᱰᱟᱹ ᱵᱷᱟᱥᱟ ᱫᱚ ᱥᱩᱯᱩᱨ ᱥᱩᱯᱩᱨ ᱜᱮᱭᱟ᱾ ᱟᱨ ᱱᱚᱝᱠᱟ ᱦᱚᱸ ᱟᱹᱞᱤᱧ ᱞᱤᱧ ᱯᱟᱲᱦᱟᱣ ᱧᱟᱢ ᱟᱠᱟᱫ ᱛᱟᱦᱮᱸᱫ ᱢᱤᱫᱴᱤᱡ ᱠᱤᱛᱟᱹᱵ ᱨᱮ, ᱢᱩᱸᱰᱟᱹ ᱵᱷᱟᱥᱟ ᱵᱟᱝᱠᱷᱟᱱ ᱥᱟᱱᱛᱟᱲ ᱦᱚᱲ ᱨᱚᱲ ᱜᱮ ᱵᱟᱠᱚ ᱫᱟᱲᱮᱭᱟᱜᱼᱟ᱾ ᱟᱨ ᱵᱟᱨᱥᱤᱧ ᱥᱮ ᱯᱮ ᱢᱟᱦᱟ ᱞᱤᱧ ᱫᱩᱲᱩᱵ ᱞᱮᱱᱟ, 318ᱴᱤ ᱥᱤᱢᱤᱞᱟᱨᱤᱴᱤ ᱣᱟᱨᱰ ᱞᱤᱧ ᱚᱞ ᱟᱠᱟᱫ ᱛᱟᱦᱮᱸᱫ᱾ ᱡᱮᱢᱚᱱ ᱢᱩᱸᱰᱟᱹ ᱠᱚ ᱢᱮᱱᱟ ᱦᱚᱨᱟ, ᱥᱟᱱᱛᱟᱲ ᱠᱚ ᱢᱮᱱᱟ ᱦᱚᱨ, ᱢᱩᱸᱰᱟᱹ ᱠᱚ ᱢᱮᱱᱟ ᱫᱟᱜ, ᱥᱟᱱᱛᱟᱲ ᱠᱚ ᱢᱮᱱᱟ ᱫᱟᱜ᱾ ᱱᱚᱜᱼᱚ ᱱᱚᱝᱠᱟᱱ ᱡᱤᱱᱤᱥ ᱟᱹᱞᱤᱧ 318ᱴᱤ ᱞᱤᱧ ᱚᱞ ᱞᱮᱫ ᱛᱟᱦᱮᱱᱟ᱾ ᱵᱟᱨᱥᱤᱧ ᱜᱮᱞᱤᱧ ᱫᱩᱲᱩᱵ ᱞᱮᱱᱟ, ᱚᱱᱟ ᱯᱚᱨ ᱫᱚ ᱵᱟᱵᱚ ᱫᱩᱲᱩᱵ ᱠᱟᱱ, ᱫᱩᱲᱩᱵ ᱞᱮᱠᱷᱟᱱ ᱫᱚ ᱯᱨᱟᱭ ᱚᱞᱚᱜ ᱜᱮᱭᱟ᱾ ᱟᱹᱞᱤᱧ ᱞᱤᱧ ᱢᱮᱱᱟ ᱯᱟᱞᱮᱱ ᱥᱟᱱᱛᱟᱲ ᱦᱚᱲ ᱠᱚᱠᱚ ᱵᱩᱡᱷᱟᱹᱣ ᱜᱮᱭᱟ ᱢᱩᱸᱰᱟᱹ ᱞᱤᱧ ᱢᱮᱱᱮᱫ ᱠᱷᱟᱱ᱾ ᱟᱹᱞᱤᱧ ᱵᱷᱟᱥᱚᱱ ᱥᱟᱶ ᱛᱮᱜᱮ ᱜᱟᱞᱢᱟᱨᱟᱣ ᱞᱮᱠᱟ ᱟᱨ ᱢᱚᱫᱷᱩᱵᱚ ᱛᱟᱹᱠᱤᱱ ᱴᱷᱮᱱ ᱠᱷᱚᱱ ᱱᱟᱥᱮ ᱜᱮᱞᱤᱧ ᱠᱷᱚᱡᱚᱜᱼᱟ᱾ ᱟᱹᱰᱤ ᱫᱚ ᱦᱟᱸᱜ ᱵᱟᱹᱞᱤᱧ ᱠᱷᱟᱴᱚᱭᱟ, ᱠᱟᱨᱚᱱ ᱟᱹᱫᱤᱵᱟᱹᱥᱤ ᱠᱚᱣᱟᱜ ᱦᱟᱞᱚᱛ ᱟᱹᱰᱤ ᱠᱷᱟᱨᱟᱯ ᱜᱮᱭᱟ᱾ ᱥᱮᱫᱤᱱ ᱢᱚᱱᱤᱯᱩᱨ ᱨᱮᱱᱟᱜ ᱵᱚᱱ ᱧᱮᱞ ᱠᱮᱜᱼᱟ, ᱛᱚ ᱚᱱᱟ ᱟᱹᱞᱤᱧ ᱵᱟᱲᱟᱭ ᱞᱟᱹᱠᱛᱤ ᱠᱟᱱᱟ, ᱟᱵᱚ ᱦᱚᱸ ᱛᱤᱱᱟᱹᱜ ᱵᱚ ᱪᱮᱸᱜᱷᱟ ᱟᱨ ᱛᱤᱱᱟᱹᱜ ᱵᱚ ᱪᱮᱛᱱᱟ ᱟᱨ ᱜᱟᱯᱟ ᱦᱤᱞᱳᱜ ᱱᱚᱰᱮ ᱵᱟᱧᱪᱟᱣ ᱞᱟᱹᱜᱤᱫ ᱚᱠᱟ ᱞᱮᱠᱟ ᱵᱚ ᱨᱤᱠᱟᱹᱭᱮᱫᱼᱟ᱾ ᱟᱨ ᱡᱩᱫᱤ ᱪᱮᱸᱜᱷᱟ ᱜᱮ ᱵᱟᱹᱱᱩᱜ ᱠᱚᱣᱟ, ᱪᱮᱛᱱᱟ ᱜᱮ ᱵᱟᱹᱱᱩᱜ ᱠᱚᱣᱟ, ᱪᱤᱨᱜᱟᱹᱞ ᱜᱮ ᱵᱟᱹᱱᱩᱜ ᱠᱚᱣᱟ, ᱮᱱᱠᱷᱟᱱ ᱪᱷᱟᱛᱟ ᱠᱚ ᱥᱮᱴᱮᱨ ᱩᱛᱟᱹᱨ ᱠᱟᱱᱟ᱾ ᱦᱚᱠ ᱟᱹᱭᱫᱟᱹᱨᱤ, ᱟᱵᱚᱣᱟᱜ ᱚᱫᱷᱤᱠᱟᱨ, ᱚᱫᱷᱤᱠᱟᱨ ᱢᱮᱱᱛᱮ ᱫᱚ ᱚᱠᱟᱨᱮ ᱢᱮᱱᱟᱜ? ᱟᱵᱚᱣᱟᱜ ᱦᱚᱠ ᱟᱹᱭᱫᱟᱹᱨᱤ ᱢᱮᱱ ᱞᱮᱠᱷᱟᱱ ᱫᱚ ᱚᱠᱟᱨᱮ ᱢᱮᱱᱟᱜᱼᱟ? ᱢᱤᱫ ᱵᱟᱨ ᱦᱚᱲ ᱡᱟᱦᱟᱸ ᱜᱮ ᱵᱟᱲᱟᱭ ᱫᱚ ᱞᱟᱹᱭ ᱯᱮ᱾ ᱟᱹᱭᱫᱟᱹᱨᱤ ᱛᱟᱵᱚᱱ ᱚᱠᱟᱨᱮ ᱢᱮᱱᱟᱜᱼᱟ? ᱦᱚᱠ ᱚᱫᱷᱤᱠᱟᱨ ᱛᱟᱵᱚᱱ ᱚᱠᱟᱨᱮ ᱢᱮᱱᱟᱜᱼᱟ? ᱠᱤᱪᱷᱩ ᱛᱚ ᱢᱮᱱᱟᱜ ᱜᱮᱭᱟ᱾ ᱥᱚᱝᱵᱤᱫᱷᱟᱱ ᱨᱮ᱾ ᱥᱚᱝᱵᱤᱫᱷᱟᱱ ᱨᱮ᱾ ᱥᱚᱝᱵᱤᱫᱷᱟᱱ ᱨᱮᱱᱟᱜ ᱫᱷᱟᱨᱟ ᱠᱚ ᱵᱟᱝ ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱛᱤᱱᱟᱹᱜ ᱵᱚ ᱵᱟᱲᱟᱭᱟ? ᱟᱹᱫᱤᱵᱟᱹᱥᱤ ᱡᱩᱫᱤ ᱥᱚᱝᱵᱤᱫᱷᱟᱱ ᱵᱟᱢ ᱵᱟᱲᱟᱭᱟ ᱮᱱᱠᱷᱟᱱ ᱵᱟᱢ ᱵᱟᱧᱪᱟᱜᱼᱟ᱾ ᱫᱤᱱ ᱜᱮ ᱱᱚᱝᱠᱟ ᱜᱮ ᱦᱤᱡᱩᱜᱼᱟ ᱦᱚᱠ ᱫᱚ, ᱟᱨ ᱦᱚᱲ ᱫᱚ ᱦᱚᱠ ᱠᱚ ᱨᱮᱡ ᱢᱮᱭᱟ ᱟᱨ ᱫᱤᱱ ᱜᱮᱢ ᱢᱮᱱᱟ ᱦᱚᱠ ᱫᱚᱞᱮ ᱨᱮᱡ ᱦᱚᱪᱚᱜ ᱠᱟᱱᱟ᱾ ᱥᱚᱝᱵᱤᱫᱷᱟᱱ ᱨᱮᱱᱟᱜ ᱟᱨᱴᱤᱠᱟᱞ 13(3)(a), ᱱᱤᱛᱚᱝ ᱟᱵᱚ ᱰᱚᱠᱴᱚᱨ ᱵᱮᱥᱨᱟ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱛᱷᱟᱱᱟ ᱵᱟᱵᱚ ᱪᱟᱞᱟᱜᱼᱟ᱾ ᱟᱵᱚᱣᱟᱜ ᱫᱚ ᱚᱞᱤᱠᱷᱤᱛ ᱥᱚᱝᱵᱤᱫᱷᱟᱱ ᱵᱟᱝ ᱚᱞᱤᱠᱷᱤᱛ ᱠᱟᱹᱱᱩᱱ ᱠᱟᱱᱟ, ᱡᱟᱦᱟᱸ ᱠᱤ ᱵᱤᱱᱟᱹ ᱚᱞ ᱛᱮᱜᱮ ᱚᱱᱟ ᱟᱵᱚᱣᱟᱜ ᱡᱟᱦᱟᱸ ᱚᱞᱤᱠᱷᱤᱛ, ᱚᱱᱟ ᱦᱚᱸ ᱠᱟᱹᱱᱩᱱ ᱠᱟᱱ ᱜᱮᱭᱟ᱾ ᱥᱚᱨᱠᱟᱨᱮ ᱢᱟᱱᱟᱣᱟ, ᱥᱩᱯᱨᱤᱢ ᱠᱳᱨᱴ ᱮ ᱢᱟᱱᱟᱣᱟ᱾ ᱡᱩᱫᱤ ᱵᱟᱵᱚ ᱵᱟᱲᱟᱭ ᱠᱷᱟᱱ ᱢᱩᱥᱠᱤᱞ ᱜᱮᱭᱟ᱾ ᱥᱚᱝᱵᱤᱫᱷᱟᱱ ᱨᱮᱱᱟᱜ ᱫᱷᱟᱨᱟ 19 ᱨᱮᱱᱟᱜ G, clause 5, clause 6, ᱟᱞᱮ ᱥᱩᱨ ᱨᱮ ᱪᱷᱚᱛᱤᱥᱜᱚᱲ ᱨᱤᱱ ᱢᱤᱫᱴᱤᱡ ᱠᱳᱢᱯᱟᱱᱤ ᱞᱤᱧ ᱞᱟᱜᱟ ᱠᱮᱫᱮᱭᱟ, ᱠᱮᱵᱚᱞ ᱵᱟᱨᱭᱟ ᱯᱚᱭᱮᱱᱴ ᱛᱮ, ᱵᱟᱨᱭᱟ ᱯᱚᱭᱮᱱᱴ ᱛᱮ ᱦᱮᱪᱟᱨᱤ ᱯᱷᱟᱨᱢ ᱮ ᱵᱮᱱᱟᱣ ᱢᱮᱱᱛᱮ, ᱡᱟᱦᱟᱸ ᱨᱮ ᱦᱮᱪᱟᱨᱤ ᱯᱷᱟᱨᱢ ᱠᱚ ᱵᱮᱱᱟᱣᱮᱫᱼᱟ, ᱚᱱᱟ ᱥᱩᱨ ᱨᱮ ᱡᱟᱦᱟᱸ ᱞᱮᱠᱟ ᱠᱚ ᱨᱚᱜ ᱠᱟᱱᱟ, ᱨᱚᱜ ᱨᱮᱱᱟᱜ ᱢᱟᱛᱨᱟ ᱨᱮ ᱫᱤᱱ ᱵᱮᱲᱟ ᱦᱚᱸ ᱢᱚᱥᱟᱨᱤ ᱵᱷᱤᱛᱤᱨ ᱨᱮ ᱵᱟᱠᱷᱟᱱ ᱫᱟᱠᱟ ᱡᱚᱢ ᱢᱩᱥᱠᱤᱞ ᱜᱮᱭᱟ᱾ ᱥᱚᱝᱵᱤᱫᱷᱟᱱ ᱨᱮᱱᱟᱜ ᱫᱷᱟᱨᱟ 19 ᱨᱮᱱᱟᱜ G, clause 5, clause 6 point ᱛᱮᱜᱮ ᱞᱤᱧ ᱞᱟᱜᱟ ᱠᱮᱫᱮᱭᱟ᱾ ᱵᱚᱱᱫ ᱮᱱᱟ᱾ 6 ᱢᱟᱦᱟ ᱯᱚᱨ ᱡᱟᱦᱟᱸ ᱨᱚᱰ, ᱪᱤᱯᱥ, ᱵᱟᱹᱞᱤ ᱤᱛᱟᱹ ᱠᱚ ᱡᱟᱦᱟᱸ ᱞᱮᱠᱟ ᱞᱮ ᱟᱹᱠᱷᱨᱤᱧ ᱮᱦᱚᱵ ᱠᱮᱜᱼᱟ᱾ 244(1) ᱟᱨᱴᱤᱠᱟᱞ ᱵᱟᱲᱟᱭᱟᱵᱚ? 342, ᱛᱮᱦᱮᱧ ᱟᱵᱚ ᱵᱚᱱ ᱢᱮᱱᱟ ᱟᱹᱫᱤᱵᱟᱹᱥᱤ᱾ ᱥᱚᱝᱵᱤᱫᱷᱟᱱ ᱞᱮᱠᱟᱛᱮ ᱟᱹᱫᱤᱵᱟᱹᱥᱤ ᱚᱠᱚᱭ ᱵᱚᱱ ᱢᱮᱛᱟ ᱠᱚᱣᱟ? ᱟᱹᱫᱤᱵᱟᱹᱥᱤ ᱩᱯᱨᱩᱢ ᱪᱮᱫ ᱟᱵᱚ ᱵᱟᱵᱚ ᱵᱟᱲᱟᱭᱟ? ᱡᱩᱫᱤ ᱵᱟᱵᱚ ᱵᱟᱲᱟᱭ ᱠᱷᱟᱱ ᱟᱹᱫᱤᱵᱟᱹᱥᱤᱭᱟᱜ ᱩᱯᱨᱩᱢ ᱜᱮ ᱡᱩᱫᱤ ᱱᱤᱡᱮ ᱵᱟᱢ ᱵᱟᱲᱟᱭᱟ, ᱟᱨᱮᱢ ᱞᱟᱹᱭᱟ ᱤᱧ ᱫᱚ ᱟᱹᱫᱤᱵᱟᱹᱥᱤ, ᱞᱟᱹᱭᱟᱢ ᱤᱧ ᱫᱚ ᱟᱹᱫᱤᱵᱟᱹᱥᱤ, ᱟᱨᱮᱢ ᱢᱟᱱᱟᱣᱟ ᱟᱢ ᱫᱚ ᱫᱤᱠᱩᱣᱟᱜ, ᱜᱟᱯᱟ ᱦᱤᱞᱳᱜ ᱠᱟᱹᱱᱩᱱ ᱞᱮᱠᱟᱛᱮ ᱟᱹᱫᱤᱵᱟᱹᱥᱤ ᱠᱷᱚᱱ ᱠᱚ ᱵᱟᱫ ᱯᱮᱭᱟ᱾ ᱟᱨ ᱱᱚᱣᱟ ᱫᱚ ᱦᱟᱹᱞᱤ ᱜᱮ ᱥᱩᱯᱨᱤᱢ ᱠᱳᱨᱴ ᱡᱟᱡᱽᱢᱮᱱᱴ ᱮ ᱮᱢ ᱠᱟᱜᱼᱟ ᱢᱚᱬᱮ ᱛᱩᱨᱩᱭ ᱵᱚᱸᱜᱟ ᱢᱟᱲᱟᱝ ᱨᱮ᱾ 1965 ᱨᱮ ᱞᱚᱠᱠᱷᱩᱨ ᱠᱚᱢᱤᱴᱤ ᱢᱟᱫᱽᱫᱷᱚᱢ ᱛᱮ ᱟᱭᱢᱟ ᱟᱹᱫᱤᱵᱟᱹᱥᱤ ᱟᱹᱫᱤᱵᱟᱹᱥᱤ ᱠᱷᱚᱱ ᱠᱚ ᱵᱟᱫ ᱟᱠᱟᱫ ᱠᱚᱣᱟ᱾ ᱡᱟᱢᱢᱩ ᱠᱟᱥᱢᱤᱨ, ᱨᱟᱡᱚᱥᱛᱷᱟᱱ, ᱢᱚᱫᱽᱫᱷᱚ ᱯᱨᱚᱫᱮᱥ ᱟᱨ ᱫᱤᱞᱞᱤ ᱨᱮ᱾ ᱟᱨ ᱱᱤᱛᱚᱜ ᱚᱱᱟ ᱦᱟᱞᱚᱛ ᱟᱵᱚ ᱛᱟᱞᱟᱨᱮ ᱦᱮᱡ ᱟᱠᱟᱱᱟ᱾ ᱫᱩᱠ ᱫᱚ ᱱᱚᱣᱟ ᱜᱮ ᱤᱧᱤᱧ ᱵᱩᱡᱷᱟᱹᱣᱟ, ᱤᱧ ᱨᱮᱱ ᱢᱩᱰᱟᱹ ᱫᱚ ᱱᱟᱦᱟᱜ, ᱵᱤᱥᱮᱥ ᱠᱚᱨᱮ ᱵᱟᱝᱜᱟᱞ ᱨᱮᱱ ᱫᱚ ᱢᱳᱨ ᱫᱮᱱ 90% ᱢᱩᱰᱟᱹ ᱱᱤᱭᱟᱹ ᱫᱷᱟᱣ ᱥᱮᱱᱥᱟᱥ ᱨᱮ ᱯᱨᱟᱭ ᱠᱚ ᱵᱟᱫᱚᱜᱼᱟ᱾ ᱟᱹᱫᱤᱵᱟᱹᱥᱤ ᱠᱷᱚᱱᱟᱜ ᱱᱚᱣᱟ ᱨᱮ ᱰᱟᱣᱩᱴ ᱵᱟᱝ᱾ ᱢᱟᱛᱨᱤᱵᱷᱟᱥᱟ ᱵᱟᱹᱱᱩᱜ ᱛᱟᱠᱚᱣᱟ᱾ ᱟᱨ ᱯᱨᱚᱛᱮᱠ ᱥᱴᱮᱡ ᱨᱮᱜᱮ ᱠᱟᱹᱡ ᱥᱟᱹᱨᱤ ᱠᱟᱛᱷᱟ ᱞᱤᱧ ᱞᱟᱹᱭᱟ, ᱥᱯᱚᱥᱴᱚᱵᱟᱫᱤ ᱦᱚᱲ ᱠᱟᱱᱟᱞᱤᱧ᱾ ᱮᱱᱠᱷᱟᱱ ᱡᱟᱦᱟᱸᱭ ᱠᱚ ᱫᱚ ᱦᱤᱡᱩᱜ ᱜᱮᱭᱟ, ᱤᱠᱟᱹ ᱞᱤᱧ ᱠᱷᱚᱡᱚᱜ ᱠᱟᱱᱟ, ᱯᱩᱭᱞᱩ ᱨᱮ ᱥᱟᱶᱛᱟ ᱫᱚᱠᱚ ᱰᱟᱢᱟᱰᱩᱞᱮᱜᱼᱟ᱾ ᱟᱵᱚ ᱡᱟᱦᱟᱸ ᱥᱤᱠᱠᱷᱤᱛ ᱦᱚᱲ ᱵᱚᱱ ᱢᱮᱛᱟ ᱠᱚ ᱠᱟᱱᱟ, ᱟᱵᱚᱨᱮᱱ ᱪᱟᱹᱠᱨᱤ ᱵᱟᱹᱠᱨᱤ ᱦᱚᱲ ᱵᱚᱱ ᱢᱮᱛᱟ ᱠᱚ ᱠᱟᱱᱟ, ᱩᱱᱠᱩ ᱜᱮ ᱥᱟᱶᱛᱟ ᱠᱚ ᱰᱟᱢᱟᱰᱩᱞᱮᱜᱼᱟ᱾ ᱱᱚᱣᱟ ᱨᱮ ᱥᱚᱱᱫᱮᱦᱚ ᱵᱟᱝ ᱠᱟᱱᱟ᱾ ᱟᱹᱞᱤᱧ ᱵᱮᱥ ᱞᱮᱠᱟ ᱞᱤᱧ ᱧᱮᱞ ᱟᱠᱟᱫᱼᱟ᱾ ᱟᱨ ᱟᱹᱞᱤᱧ ᱱᱤᱡᱮᱛᱮ ᱱᱤᱡᱮ ᱞᱤᱧ ᱵᱷᱟᱹᱵᱤᱭᱟ, ᱢᱤᱫ ᱨᱚᱠᱚᱢ ᱯᱟᱜᱚᱞ ᱠᱟᱱᱟᱞᱤᱧ᱾ ᱠᱟᱨᱚᱱ ᱥᱟᱶᱛᱟ ᱵᱤᱥᱚᱭ ᱛᱮ ᱡᱟᱦᱟᱸ ᱛᱤᱱᱟᱹᱜ ᱞᱤᱧ ᱩᱭᱦᱟᱹᱨᱟ, ᱡᱟᱦᱟᱸ ᱛᱤᱱᱟᱹᱜ ᱞᱤᱧ ᱯᱟᱸᱡᱟᱭᱟ, ᱪᱮᱫᱟᱜ ᱞᱮ ᱱᱚᱝᱠᱟᱜ ᱠᱟᱱᱟ, ᱪᱮᱫ ᱠᱷᱟᱹᱛᱤᱨ ᱞᱮ ᱱᱚᱝᱠᱟᱜ ᱠᱟᱱᱟ? ᱡᱟᱦᱟᱸ ᱟᱵᱚᱨᱮᱱ ᱦᱚᱲ ᱛᱮᱦᱮᱧ ᱟᱵᱚᱣᱟᱜ ᱩᱯᱨᱩᱢ ᱤᱫᱤ ᱠᱟᱛᱮ, ᱟᱹᱫᱤᱵᱟᱹᱥᱤ ᱩᱯᱨᱩᱢ ᱤᱫᱤ ᱠᱟᱛᱮ ᱪᱟᱹᱠᱨᱤ ᱱᱚᱠᱨᱤ ᱠᱚ ᱧᱟᱢ ᱠᱮᱭᱟ, ᱩᱱᱠᱩ ᱟᱵᱚᱣᱟᱜ ᱥᱟᱶᱛᱟ ᱠᱷᱚᱱ ᱠᱚ ᱯᱷᱟᱨᱟᱠᱚᱜ ᱠᱟᱱᱟ, ᱟᱵᱚᱨᱮᱱ ᱜᱤᱫᱽᱨᱟᱹ ᱯᱤᱫᱽᱨᱟᱹ ᱟᱵᱚᱣᱟᱜ ᱞᱟᱭᱼᱞᱟᱠᱪᱟᱨ ᱠᱷᱚᱱ ᱠᱚ ᱯᱷᱟᱨᱟᱠᱮᱫ ᱠᱚᱣᱟ᱾ ᱥᱟᱶᱛᱟ ᱵᱟᱧᱪᱟᱣ ᱠᱟᱱᱟ᱾ ᱡᱟᱦᱟᱸᱭ ᱦᱚᱲ ᱥᱟᱶᱛᱟ ᱥᱩᱥᱟᱹᱨ ᱠᱟᱛᱷᱟ, ᱥᱟᱶᱛᱟ ᱨᱮᱱ ᱦᱚᱲ ᱥᱤᱠᱷᱱᱟᱹᱛ ᱮᱢᱚᱜ ᱠᱟᱛᱷᱟ, ᱩᱱᱤᱜᱮ ᱥᱟᱶᱛᱟ ᱠᱷᱚᱱᱮ ᱥᱟᱦᱟᱜ ᱠᱟᱱᱟ᱾ ᱥᱟᱶᱛᱟ ᱟᱥᱟᱭᱟ ᱚᱠᱚᱭ ᱵᱟᱧᱪᱟᱣᱟ? ᱟᱭᱢᱟ ᱥᱚᱝᱵᱤᱫᱷᱟᱱ ᱨᱮ ᱱᱚᱝᱠᱟ ᱫᱷᱟᱨᱟ ᱠᱚ ᱢᱮᱱᱟᱜᱼᱟ, ᱡᱟᱦᱟᱸ ᱠᱤ ᱥᱯᱮᱥᱟᱞ ᱟᱹᱫᱤᱵᱟᱹᱥᱤ ᱞᱟᱜᱟᱱ, ᱟᱨ ᱚᱱᱟᱜᱮ ᱱᱤᱛᱚᱝ ᱟᱹᱫᱤᱵᱟᱹᱥᱤ ᱠᱚ ᱞᱟᱜᱟᱱ ᱵᱤᱯᱚᱫ ᱨᱮᱱᱟᱜ ᱫᱤᱱ ᱥᱮᱴᱮᱨ ᱟᱠᱟᱱᱟ᱾ UCC, uniform civil code, ᱡᱟᱦᱟᱸ ᱵᱤᱡᱮᱯᱤ ᱥᱚᱨᱠᱟᱨ ᱵᱟᱝ ᱱᱚᱨᱮᱱᱫᱨᱚ ᱢᱳᱫᱤ ᱥᱚᱨᱠᱟᱨ ᱡᱟᱦᱟᱸ ᱱᱟᱜ ᱮ ᱞᱟᱹᱜᱩ ᱨᱮᱱᱟᱜ ᱨᱤᱠᱟᱹ ᱟᱠᱟᱫᱼᱟ, ᱯᱨᱟᱭ ᱵᱟᱝ ᱞᱟᱹᱜᱩᱜᱼᱟ ᱢᱮᱱᱛᱮ ᱡᱟᱦᱟᱸ ᱨᱤᱯᱳᱨᱴ ᱟᱭᱢᱟ ᱥᱚᱝᱜᱚᱴᱷᱚᱱ ᱠᱷᱚᱱᱟᱜ ᱵᱤᱨᱳᱫᱷ ᱢᱮᱱᱟᱜᱼᱟ᱾ UCC ᱡᱩᱫᱤ ᱞᱟᱹᱜᱩᱜᱼᱟ, ᱴᱷᱤᱠᱟᱹᱭ ᱢᱟ ᱟᱹᱫᱤᱵᱟᱹᱥᱤ ᱫᱚᱵᱚ ᱪᱟᱵᱟᱜᱼᱟ᱾ ᱡᱟᱦᱮᱨ ᱜᱟᱲ ᱨᱮ ᱡᱟᱦᱟᱸ ᱵᱚᱸᱜᱟ ᱵᱩᱨᱩ ᱵᱚ ᱩᱭᱦᱟᱹᱨᱮᱜᱼᱟ, ᱚᱱᱟ ᱵᱚᱸᱜᱟ ᱵᱩᱨᱩ ᱦᱚᱠ ᱵᱟᱵᱚ ᱧᱟᱢᱟ᱾ ᱪᱮᱫᱟᱜ ᱥᱮ ᱤᱭᱩᱱᱤᱯᱷᱚᱨᱢ ᱥᱤᱵᱤᱞ ᱠᱳᱰ ᱫᱚ ᱱᱚᱣᱟ ᱠᱟᱱᱟ ᱢᱤᱫᱴᱤᱡ ᱫᱤᱥᱚᱢ ᱨᱮ ᱢᱤᱫᱴᱤᱡ ᱠᱟᱹᱱᱩᱱ᱾ ᱟᱨ ᱤᱭᱩᱱᱤᱯᱷᱚᱨᱢ ᱥᱤᱵᱤᱞ ᱠᱳᱰ ᱡᱩᱫᱤ ᱟᱡ ᱮ ᱞᱟᱹᱜᱩ ᱠᱟᱜᱼᱟ, ᱮᱱᱠᱷᱟᱱ ᱱᱤᱥᱪᱤᱛ ᱴᱷᱤᱠᱟᱹᱭ ᱢᱟ ᱦᱤᱱᱫᱩ ᱨᱟᱥᱴᱨᱚ ᱫᱚ ᱟᱹᱰᱤ ᱥᱩᱨ ᱫᱤᱱ ᱨᱮ ᱜᱷᱳᱥᱚᱱᱟᱭᱟ, ᱚᱱᱟ ᱨᱮ ᱰᱟᱣᱩᱴ ᱵᱟᱝ ᱠᱟᱱᱟ᱾ ᱟᱨ ᱟᱹᱫᱤᱵᱟᱹᱥᱤ ᱦᱤᱱᱫᱩ ᱵᱚ ᱵᱟᱝ ᱠᱟᱱᱟ, ᱱᱚᱣᱟ ᱦᱚᱸᱵᱚ ᱵᱟᱲᱟᱭ ᱜᱮᱭᱟ ᱯᱟᱞᱮᱱᱚᱜ᱾ ᱟᱨ ᱪᱮᱫᱟᱜ ᱵᱚ ᱵᱟᱝ ᱠᱟᱱᱟ, ᱚᱱᱟ ᱫᱚ ᱱᱤᱡᱮ ᱛᱮᱜᱮ ᱯᱟᱸᱡᱟ ᱢᱟᱯᱮ ᱴᱷᱤᱠᱟᱹᱭᱟ᱾ ᱢᱚণᱤᱯᱩᱨ ᱨᱮᱱᱟᱜ ᱜᱷᱚᱴᱚᱱᱟ ᱯᱚᱨ ᱟᱭᱢᱟ ᱦᱚᱲ ᱵᱚᱱ ᱧᱮᱞ ᱟᱠᱟᱫ ᱜᱮᱭᱟ, ᱵᱟᱵᱚᱱ ᱧᱮᱞ ᱟᱠᱟᱫ ᱨᱮᱦᱚᱸ ᱟᱸᱡᱚᱢ ᱟᱠᱟᱫ, ᱩᱱᱟᱹᱜ ᱫᱟᱭᱟ ᱨᱮᱱᱟᱜ ᱠᱟᱛᱷᱟ, ᱫᱩᱠ ᱨᱮᱱᱟᱜ ᱠᱟᱛᱷᱟ᱾ ᱟᱵᱚᱨᱮᱱ ᱟᱹᱫᱤᱵᱟᱹᱥᱤ ᱠᱩᱲᱤ ᱦᱚᱯᱚᱱ ᱢᱤᱫᱴᱤᱡ 22 ᱵᱚᱪᱷᱚᱨ, ᱢᱤᱫᱴᱤᱡ 40 ᱵᱚᱪᱷᱚᱨ, ᱢᱤᱫᱴᱤᱡ 50 ᱵᱚᱪᱷᱚᱨ ᱟᱭᱳ ᱦᱚᱲ ᱥᱟᱯᱟᱵ ᱛᱮ ᱯᱩᱨᱟᱹ ᱞᱩᱜᱽᱲᱤ ᱥᱟᱯᱟᱵ ᱮᱠᱫᱚᱢ ᱵᱟᱹᱱᱩᱜ ᱟᱹᱱᱤᱡ᱾ ᱚᱱᱠᱟᱛᱮ ᱟᱭᱢᱟ ᱪᱷᱟᱹᱛᱤᱠ ᱩᱱᱠᱩ ᱡᱚᱵᱚᱨᱫᱚᱥᱛᱤ ᱠᱚ ᱛᱤᱭᱟᱹᱜ ᱤᱫᱤ ᱠᱮᱫ ᱠᱚᱣᱟ ᱢᱮᱨᱚᱢ ᱰᱟᱹᱝᱨᱤ ᱞᱮᱠᱟ, ᱟᱨ ᱨᱮᱯ ᱠᱮᱫ ᱠᱚᱣᱟ ᱠᱚ, ᱮᱢᱟᱱ ᱠᱮᱫ ᱠᱚᱣᱟ ᱠᱚ, ᱟᱭᱢᱟ ᱡᱤᱱᱤᱥ ᱟᱨ ᱡᱚᱦᱚᱜ ᱠᱚ ᱫᱩᱜ ᱠᱮᱫ ᱠᱚᱜᱮᱭᱟ᱾ ᱱᱚᱣᱟ ᱫᱤᱱ ᱥᱮᱴᱮᱨᱚᱜ ᱠᱟᱱᱟ ᱟᱵᱚ ᱛᱟᱞᱟᱨᱮ᱾ ᱟᱨ ᱟᱵᱚ ᱫᱚ ᱱᱚᱣᱟ ᱠᱚᱨᱮᱱᱟᱜ ᱦᱩᱥ ᱜᱮ ᱵᱟᱹᱱᱩᱜ, ᱱᱚᱣᱟ ᱠᱚᱨᱮᱱᱟᱜ ᱠᱷᱚᱵᱚᱨ ᱜᱮ ᱵᱟᱹᱱᱩᱜ᱾ ᱪᱮᱫ ᱦᱩᱭᱩᱜ ᱠᱟᱱᱟ, ᱟᱵᱚ ᱞᱟᱹᱜᱤᱫ ᱪᱮᱫ ᱠᱟᱹᱱᱩᱱ ᱵᱮᱱᱟᱜ ᱠᱟᱱᱟ, ᱱᱚᱣᱟ ᱜᱮ ᱵᱟᱵᱚ ᱴᱷᱤᱠᱟᱹᱭᱟ᱾ ᱟᱵᱚ ᱴᱷᱮᱱ ᱤᱱᱯᱷᱚᱨᱢᱮᱥᱚᱱ ᱵᱟᱹᱱᱩᱜ᱾ ᱡᱚᱵ ᱛᱚᱠ ᱤᱱᱯᱷᱚᱨᱢᱮᱥᱚᱱ ᱵᱟᱵᱚ ᱫᱚᱦᱚᱭᱟ, ᱮᱱᱠᱷᱟᱱ ᱟᱹᱰᱤ ᱵᱤᱯᱚᱫ ᱜᱮ ᱟᱹᱰᱤ ᱨᱟᱹᱥᱠᱟᱹ ᱞᱟᱜᱟᱜᱼᱟ᱾ ᱵᱤᱥᱮᱥ ᱠᱚᱨᱮ ᱟᱹᱞᱤᱧ ᱱᱮᱦᱚᱨ ᱞᱤᱧ ᱫᱚᱦᱚᱭᱟ, ᱥᱟᱶᱛᱟ ᱥᱩᱥᱟᱹᱨᱤᱭᱟᱹ ᱵᱚᱭᱦᱟ ᱠᱚ ᱡᱟᱦᱟᱸᱭ ᱠᱚ ᱢᱮᱱᱟᱜ ᱯᱮᱭᱟ, ᱱᱚᱣᱟ ᱡᱤᱱᱤᱥ ᱠᱚ ᱥᱚᱵᱥᱮ ᱯᱮᱦᱞᱮ ᱟᱯᱮ ᱠᱟᱹᱱᱩᱱ ᱨᱮᱱᱟᱜ ᱡᱟᱱᱠᱟᱨᱤ ᱞᱟᱹᱠᱛᱤ ᱠᱟᱱᱟ᱾ ᱟᱨ ᱠᱟᱹᱱᱩᱱ ᱵᱟᱯᱮ ᱵᱟᱲᱟᱭ ᱠᱷᱟᱱ ᱟᱯᱮ ᱵᱟᱯᱮ ᱵᱟᱧᱪᱟᱜᱼᱟ᱾ ᱟᱨ ᱥᱟᱶᱛᱟ ᱫᱚ ᱵᱟᱧᱪᱟᱣ ᱠᱟᱛᱷᱟ, ᱱᱤᱡᱮ ᱜᱮ ᱵᱟᱢ ᱵᱟᱧᱪᱟᱣ ᱠᱷᱟᱱ ᱥᱟᱶᱛᱟ ᱵᱟᱧᱪᱟᱣ ᱠᱟᱛᱷᱟ᱾ ᱠᱟᱹᱱᱩᱱ ᱵᱟᱲᱟᱭ ᱧᱮᱞ ᱫᱚᱨᱠᱟᱨᱚᱜ ᱠᱟᱱᱟ᱾ ᱢᱤᱫ ᱫᱤᱱ ᱟᱵᱚ ᱱᱚᱰᱮ ᱯᱨᱚᱯᱷᱮᱥᱚᱨ ᱥᱟᱢ ᱜᱚᱢᱠᱮ ᱛᱟᱹᱠᱤᱱ ᱜᱟᱞᱢᱟᱨᱟᱣ ᱠᱟᱱ ᱛᱟᱦᱮᱱᱟ ᱡᱮ ᱟᱵᱚᱣᱟᱜ ᱦᱟᱞᱚᱛ ᱫᱚ ᱠᱷᱟᱨᱟᱯ ᱜᱮᱭᱟ᱾ ᱟᱨ ᱱᱚᱝᱠᱟᱛᱮ ᱟᱵᱚ ᱥᱟᱶᱛᱟ ᱥᱩᱥᱟᱹᱨ ᱟᱭᱢᱟ ᱫᱤᱱ ᱠᱷᱚᱱ ᱥᱩᱥᱟᱹᱨ ᱵᱚ ᱪᱷᱩᱴᱟᱹᱣ ᱠᱟᱱᱟ᱾ ᱠᱤᱱᱛᱩ ᱥᱟᱶᱛᱟ ᱥᱩᱥᱟᱹᱨ ᱨᱮᱱᱟᱜ ᱚᱱᱟ ᱥᱚ ᱠᱚ ᱵᱟᱵᱚ ᱥᱟᱵ ᱧᱟᱢ ᱟᱠᱟᱫᱟ᱾ ᱥᱴᱮᱡ ᱨᱮ ᱵᱷᱟᱥᱚᱱ ᱛᱮ ᱥᱟᱶᱛᱟ ᱵᱟᱭ ᱥᱩᱥᱟᱹᱨᱚᱜᱼᱟ᱾ ᱡᱚᱵ ᱛᱚᱠ ᱟᱵᱚᱣᱟᱜ ᱤᱴᱟᱹ ᱚᱨᱤᱡᱤᱱᱟᱞ ᱵᱟᱵᱚ ᱵᱮᱱᱟᱣᱟ, ᱟᱵᱚᱣᱟᱜ ᱥᱠᱩᱞ ᱵᱟᱵᱚ ᱵᱮᱱᱟᱣᱟ, ᱟᱵᱚᱣᱟᱜ ᱰᱟᱠᱛᱟᱨ ᱠᱷᱟᱱᱟ ᱵᱟᱵᱚ ᱵᱮᱱᱟᱣᱟ, ᱥᱟᱱᱟᱢ ᱡᱤᱱᱤᱥ ᱟᱵᱚᱣᱟᱜ ᱢᱤᱰᱤᱭᱟ ᱵᱟᱵᱚ ᱵᱮᱱᱟᱣ ᱠᱚᱣᱟ, ᱮᱱᱠᱷᱟᱱ ᱢᱩᱥᱠᱤᱞ᱾ ᱚᱱᱟ ᱞᱟᱹᱜᱤᱫ ᱠᱷᱟᱱ ᱫᱚ ᱚᱞ ᱯᱟᱲᱦᱟᱣ ᱫᱚᱨᱠᱟᱨ, ᱯᱩᱭᱥᱟᱹ ᱫᱚᱨᱠᱟᱨ, ᱚᱠᱟ ᱠᱷᱚᱱᱟᱜ ᱦᱤᱡᱩᱜᱼᱟ, ᱚᱱᱟ ᱦᱚᱸ ᱩᱭᱦᱟᱹᱨ ᱫᱚᱨᱠᱟᱨ᱾ ᱠᱷᱟᱹᱞᱤ ᱥᱟᱶᱛᱟ ᱥᱩᱥᱟᱹᱨᱤᱭᱟᱹ ᱢᱮᱱ ᱠᱟᱛᱮ ᱥᱴᱮᱡ ᱠᱷᱚᱱ ᱵᱷᱟᱥᱚᱱ ᱞᱮᱠᱷᱟᱱ ᱥᱟᱶᱛᱟ ᱵᱟᱭ ᱥᱩᱥᱟᱹᱨᱚᱜᱼᱟ᱾ ᱚᱱᱟ ᱚᱠᱟ ᱞᱮᱠᱟ ᱨᱮᱵᱚ ᱵᱮᱱᱟᱣᱟ, ᱚᱱᱟ ᱡᱤᱱᱤᱥ ᱜᱟᱞᱢᱟᱨᱟᱣ ᱢᱟ᱾ ᱟᱭᱢᱟ ᱥᱟᱶᱛᱟ ᱨᱮ ᱵᱩᱫᱽᱫᱷᱤᱡᱤᱵᱤ ᱢᱮᱱᱟᱜ ᱠᱚᱣᱟ, ᱫᱩᱲᱩᱵ ᱢᱟ, ᱜᱟᱞᱢᱟᱨᱟᱣ ᱢᱟ, ᱚᱠᱟ ᱞᱮᱠᱟ ᱛᱮᱠᱷᱟᱱ ᱦᱩᱭᱩᱜᱼᱟ᱾ ᱟᱨ ᱱᱚᱝᱠᱟ ᱜᱮ ᱵᱟᱠᱷᱟᱱ ᱵᱷᱟᱥᱚᱱ ᱞᱮᱠᱟ ᱵᱚ ᱛᱟᱦᱮᱱᱟ, ᱟᱨ ᱥᱟᱶᱛᱟ ᱫᱚ ᱡᱟᱦᱟᱸ ᱵᱚᱫᱚᱞ ᱥᱮᱫ ᱪᱟᱞᱟᱜ ᱠᱟᱱᱟ, ᱚᱱᱛᱮ ᱜᱮ ᱪᱟᱞᱟᱜᱼᱟ, ᱞᱟᱵᱷ ᱪᱮᱫ ᱦᱚᱸ ᱵᱟᱝ ᱠᱟᱱᱟ᱾ CAA, NRC, NPR, ᱱᱤᱭᱟᱹ ᱵᱤᱥᱚᱭ ᱛᱮ ᱵᱩᱡᱽ ᱠᱟᱱᱟ? ᱱᱤᱭᱟᱹ ᱵᱤᱥᱚᱭ ᱵᱩᱡᱽ ᱠᱟᱱᱟ? ᱱᱤᱭᱟᱹ ᱠᱟᱨᱚᱱ ᱟᱹᱫᱤᱵᱟᱹᱥᱤ ᱠᱚ ᱞᱟᱹᱜᱤᱫ ᱵᱚᱦᱩᱛ ᱵᱤᱯᱚᱫ ᱜᱮᱭᱟ ᱦᱟᱱᱟ᱾ Recently, Forest Conservation Act, ᱤᱱᱟᱴᱟᱣ ᱢᱳᱫᱤ ᱥᱚᱨᱠᱟᱨ ᱵᱟ ᱵᱤᱡᱮᱯᱤ ᱜᱚᱵᱷᱚᱨᱱᱢᱮᱱᱴ ᱥᱚᱝᱥᱳᱫᱷᱚᱱ ᱨᱮᱭᱟᱜ ᱵᱟ ᱟᱢᱮᱱᱰᱢᱮᱱᱴ ᱨᱮᱭᱟᱜ ᱵᱤᱞ ᱟᱣᱞᱟ᱾ ᱤᱱᱟᱹ ᱟᱹᱫᱤᱵᱟᱹᱥᱤ ᱠᱚ ᱞᱟᱹᱜᱤᱫ ᱠᱷᱟᱛᱨᱟ ᱜᱮᱭᱟ᱾ ᱱᱤᱭᱟᱹ ᱤᱱᱯᱷᱚᱨᱢᱮᱥᱚᱱ ᱠᱟᱱᱟ, ᱥᱚᱨᱠᱟᱨ ᱠᱟᱹᱢᱤ ᱠᱟᱱᱟ, ᱟᱵᱚᱣᱟᱜ ᱥᱟᱯᱳᱨᱴ ᱛᱮ ᱪᱮ ᱟᱵᱚᱣᱟᱜ ᱵᱤᱨᱩᱫᱷ ᱛᱮ ᱡᱚᱵ ᱛᱚᱠ ᱤᱱᱯᱷᱚᱨᱢᱮᱥᱚᱱ ᱵᱟᱵᱚ ᱫᱚᱦᱚᱭᱟ, ᱠᱷᱚᱵᱚᱨ ᱵᱟᱵᱚ ᱫᱚᱦᱚᱭᱟ, ᱛᱚᱵᱮ ᱫᱚ ᱵᱟᱧᱪᱟᱣ ᱢᱩᱥᱠᱤᱞ ᱜᱮᱭᱟ᱾ ᱠᱷᱟᱹᱞᱤ ᱟᱵᱚ ᱡᱚᱢ ᱧᱩ ᱠᱟᱹᱢᱤ ᱨᱮᱜᱮ ᱵᱚ ᱛᱟᱦᱮᱸ ᱠᱟᱱᱟ, ᱥᱩᱥᱩᱱ ᱫᱷᱟᱨᱟ ᱨᱮᱜᱮ ᱵᱚ ᱛᱟᱦᱮᱸ ᱠᱟᱱᱟ, ᱱᱮᱠᱟ ᱛᱮ ᱦᱩᱭᱩᱜᱼᱟ᱾ ᱮᱱᱟᱛᱮ ᱫᱤᱠᱩ ᱠᱚ ᱢᱮᱱᱟ, ᱥᱟᱱᱛᱟᱲ ᱢᱟᱱᱮ ᱯᱚᱨᱚᱵᱮ ᱟᱨ ᱢᱩᱰᱟ ᱢᱟᱱᱮ ᱜᱚᱨᱚᱵᱮ᱾ ᱡᱟᱦᱟᱸ ᱨᱮᱜᱮ ᱧᱮᱞ ᱢᱟ, ᱮᱱᱮᱡ ᱥᱮᱨᱮᱧ, ᱡᱟᱛᱨᱟ ᱯᱟᱛᱟ, ᱵᱚᱞ ᱮᱱᱮᱡ, ᱡᱟᱦᱟᱸ ᱜᱮ ᱦᱩᱭᱩᱜ, ᱥᱟᱱᱛᱟᱲ ᱫᱚ ᱫᱟᱹᱲ ᱨᱮᱜᱮ ᱠᱚ ᱛᱟᱦᱮᱱᱟ, ᱜᱤᱫᱽᱨᱟᱹ ᱯᱤᱫᱽᱨᱟᱹ ᱠᱚ ᱯᱟᱛᱟ ᱦᱩᱭᱩᱜ ᱠᱟᱱᱟ᱾ ᱟᱨ ᱢᱩᱰᱟᱹ ᱠᱚ ᱢᱮᱱᱟ, ᱪᱮᱫ ᱭᱟᱢ ᱪᱤᱠᱟᱹᱭᱟ? ᱠᱟᱱᱟ ᱨᱮ ᱵᱟᱝ ᱥᱮᱱ ᱫᱚ᱾ ᱱᱚᱝᱠᱟ ᱛᱮ ᱵᱟᱭ ᱜᱟᱱᱚᱜᱼᱟ᱾ ᱵᱤᱥᱮᱥ ᱠᱚᱨᱮ ᱫᱩᱠ ᱨᱮᱱᱟᱜ ᱠᱟᱛᱷᱟ, ᱟᱵᱚᱨᱮᱱ ᱚᱞᱚᱜ ᱜᱤᱫᱽᱨᱟᱹ ᱠᱚ ᱱᱚᱣᱟ ᱡᱤᱱᱤᱥ ᱞᱟᱹᱭ ᱨᱮᱦᱚᱸ ᱵᱚᱦᱚᱜ ᱨᱮ ᱵᱟᱠᱚ ᱥᱟᱢᱵᱟᱣᱟ᱾ ᱜᱟᱯᱟ ᱦᱤᱞᱳᱜ ᱟᱵᱚ ᱠᱚᱣᱟᱜ ᱵᱟᱹᱭ ᱵᱟᱹᱭ ᱛᱮ ᱫᱤᱱ ᱪᱟᱵᱟ ᱤᱫᱤᱜ ᱠᱟᱱᱟ, ᱠᱤᱱᱛᱩ ᱩᱱᱠᱩ ᱞᱟᱹᱜᱤᱫ ᱟᱹᱰᱤ ᱢᱟᱨᱟᱝ ᱵᱤᱯᱚᱫ ᱦᱤᱡᱩᱜ ᱠᱟᱱᱟ᱾ ᱜᱤᱫᱽᱨᱟᱹ ᱮᱱᱠᱷᱟᱱ ᱢᱩᱥᱠᱤᱞ ᱜᱮᱭᱟ ᱱᱟᱦᱟᱜ᱾ ᱛᱚ ᱚᱱᱟ ᱞᱮᱠᱟᱛᱮ ᱟᱹᱞᱤᱧᱟᱜ ᱢᱮᱱ, ᱱᱤᱥᱪᱤᱛ ᱵᱷᱟᱵᱮ ᱦᱚᱠ ᱟᱹᱭᱫᱟᱹᱨᱤ ᱵᱟᱰᱟᱭ ᱢᱟ, ᱟᱨ ᱦᱚᱠ ᱵᱟᱵᱚ ᱵᱟᱰᱟᱭ ᱠᱷᱟᱱ ᱦᱚᱠ ᱫᱚ ᱫᱤᱱ ᱜᱮ ᱵᱟᱵᱚ ᱮᱲᱮ ᱦᱚᱪᱚᱜᱼᱟ, ᱟᱨ ᱦᱚᱠ ᱵᱚ ᱮᱲᱮ ᱦᱚᱪᱚ ᱠᱟᱱ ᱠᱷᱟᱱ ᱫᱚ ᱱᱚᱣᱟ ᱫᱤᱥᱚᱢ ᱠᱷᱚᱱᱟᱜ ᱱᱤᱥᱪᱤᱛ ᱵᱚ ᱢᱩᱪᱟᱹᱫᱚᱜ ᱜᱮᱭᱟ, ᱱᱚᱣᱟ ᱨᱮ ᱥᱚᱱᱫᱮᱦᱚ ᱵᱟᱝ ᱠᱟᱱᱟ᱾ ᱪᱮᱫᱟᱜ ᱥᱮ ᱥᱮᱫᱤᱱ ᱢᱚణᱤᱯᱩᱨ ᱨᱮᱱᱟᱜ ᱞᱮᱠᱟᱱ ᱜᱷᱚᱴᱚᱱᱟ ᱵᱚᱱ ᱧᱮᱞ ᱠᱮᱜᱼᱟ, ᱚᱸᱰᱮ ᱠᱩᱠᱤ ᱟᱹᱫᱤᱵᱟᱹᱥᱤ ᱡᱟᱦᱟᱸᱭ, ᱩᱱᱠᱩ ᱟᱨ ᱚᱸᱰᱮ ᱱᱟᱜᱟ ᱦᱚᱸ ᱢᱮᱱᱟᱜ ᱠᱚᱣᱟ, ᱢᱮᱱᱠᱷᱟᱱ ᱠᱩᱠᱤ ᱟᱹᱫᱤᱵᱟᱹᱥᱤ ᱠᱚ ᱦᱚᱯᱚᱱ ᱪᱮᱛᱟᱱ ᱨᱮ ᱡᱩᱫᱤ ᱱᱟᱦᱟᱪᱟᱨ ᱦᱩᱭᱮᱱᱟ, ᱚᱸᱰᱮ ᱟᱨ ᱮᱴᱟᱜ ᱟᱹᱫᱤᱵᱟᱹᱥᱤ ᱡᱟᱦᱟᱸᱭ ᱠᱚ ᱛᱟᱦᱮᱸ ᱠᱟᱱᱟ ᱱᱟᱜᱟ ᱞᱮᱠᱟᱱ, ᱩᱱᱠᱩ ᱪᱮᱫ ᱦᱚᱸ ᱢᱮᱱ ᱜᱮ ᱵᱟᱠᱚ ᱢᱮᱱ ᱞᱮᱜᱼᱟ᱾ ᱚᱱᱟᱛᱮ ᱱᱚᱣᱟ ᱵᱟᱲᱟᱭ ᱞᱟᱹᱠᱛᱤ ᱠᱟᱱᱟ ᱟᱵᱚ ᱡᱮ ᱟᱵᱚᱣᱟᱜ ᱦᱚᱠ ᱟᱹᱭᱫᱟᱹᱨᱤ ᱪᱮᱫ ᱠᱟᱱᱟ ᱟᱨ ᱪᱮᱫ ᱵᱟᱝ ᱠᱟᱱᱟ, ᱟᱨ ᱚᱠᱟ ᱞᱮᱠᱟ ᱱᱚᱣᱟ ᱚᱱᱟ ᱟᱹᱭᱫᱟᱹᱨᱤ ᱵᱟᱰᱟᱭ ᱞᱮ ᱮᱱᱟᱝ ᱜᱮ ᱱᱚᱣᱟ ᱨᱮᱰᱤᱝ ᱠᱟᱱᱟ, ᱛᱚᱵᱮ ᱴᱷᱤᱠᱟᱹ ᱦᱤᱡᱩᱜᱼᱟ, ᱟᱨ ᱚᱱᱟ ᱴᱷᱤᱠᱟᱹ ᱮᱱᱟᱝ ᱜᱮ ᱵᱟᱝ ᱨᱮᱱᱟᱜ ᱟᱵᱚ ᱵᱚ ᱨᱤᱠᱟᱹᱭᱟ᱾ ᱱᱟᱥᱮ ᱧᱚᱜ ᱚᱱᱚᱬᱦᱮ ᱞᱤᱧ ᱞᱟᱹᱭ ᱧᱚᱜ ᱮᱫᱟ ᱱᱟᱦᱟᱜ ᱥᱟᱱᱛᱟᱲ ᱛᱮ᱾ ᱟᱹᱫᱤᱵᱟᱹᱥᱤᱭᱟᱜ ᱥᱟᱶᱛᱟ ᱵᱷᱟᱸᱜᱟ ᱵᱟᱝ ᱫᱟᱲᱮ ᱢᱤᱫ ᱞᱟᱵᱚᱜ ᱠᱟᱱ, ᱟᱢ ᱫᱚ ᱠᱷᱮᱨᱣᱟᱲ ᱵᱤᱨᱤᱫ ᱵᱟᱞᱟᱝ ᱫᱤᱥᱚᱢ ᱛᱟᱞᱟᱨᱮᱢ ᱯᱟᱭᱨᱟ ᱵᱟᱲᱟᱭ ᱠᱟᱱ᱾ ᱟᱫᱷᱟ ᱠᱚᱢᱟ ᱯᱟᱹᱴᱤ ᱨᱮ, ᱟᱫᱷᱟ ᱠᱚᱢᱟ ᱵᱷᱟᱹᱴᱤ ᱨᱮ, ᱯᱟᱹᱨᱣᱟᱹ ᱦᱟᱺᱰᱤ ᱛᱮᱜᱮ ᱡᱚᱛᱚᱢ ᱢᱤᱞᱚᱱ ᱪᱮᱫ ᱠᱟᱱ᱾ ᱢᱤᱫ ᱫᱷᱟᱨᱮ ᱜᱟᱞᱢᱟᱨᱟᱣ ᱵᱤᱱ ᱥᱮ᱾ ᱦᱚᱲ ᱵᱤᱱ ᱰᱤᱥᱴᱟᱵᱟ, ᱢᱤᱫ ᱫᱷᱟᱨᱮ ᱜᱟᱞᱢᱟᱨᱟᱣ ᱵᱤᱱ᱾ ᱚᱲᱟᱜ ᱨᱮᱱᱟᱜ ᱴᱩᱠᱩᱡ ᱫᱟᱠᱟ ᱜᱮᱪᱚᱢ ᱵᱟᱦᱨᱮ ᱛᱮ᱾ ᱱᱚᱣᱟ ᱱᱟᱦᱟᱜ ᱠᱟᱹᱡ ᱜᱟᱹᱦᱤᱨ ᱩᱭᱦᱟᱹᱨ ᱠᱟᱛᱮ ᱤᱧ ᱚᱞ ᱟᱠᱟᱫᱼᱟ᱾ ᱢᱮᱱ ᱞᱮᱠᱷᱟᱱ ᱫᱚ ᱟᱵᱚᱨᱮᱱ ᱵᱟᱹᱦᱩ ᱵᱤᱴᱤ ᱠᱚ ᱡᱟᱦᱟᱱᱟᱜ ᱦᱟᱴ ᱯᱟᱛᱟ ᱦᱟᱺᱰᱤ ᱵᱷᱟᱹᱴᱤ ᱠᱚ ᱤᱫᱤ ᱠᱚᱣᱟ, ᱚᱱᱟ ᱥᱟᱶ ᱱᱟᱦᱟᱜ ᱫᱟᱠᱟ ᱠᱚ ᱤᱫᱤ ᱠᱚᱣᱟ᱾ ᱦᱟᱴ ᱯᱟᱛᱟ ᱵᱟᱲᱦᱟᱣ ᱠᱷᱟᱹᱛᱤᱨ ᱡᱟᱹᱛᱤ ᱥᱟᱶᱛᱟ ᱥᱤᱲᱤᱡᱚᱜ ᱠᱟᱱᱟ ᱟᱨ ᱚᱱᱟ ᱠᱟᱹᱢᱤ ᱦᱟᱴ ᱯᱟᱛᱟ ᱥᱟᱸᱜᱮ ᱞᱟᱹᱜᱤᱫ ᱟᱢ ᱫᱚᱢ ᱠᱩᱨᱩᱢᱩᱴᱩᱭ ᱟᱨ ᱚᱸᱰᱮ ᱠᱷᱚᱱᱟᱜ ᱴᱟᱠᱟ ᱞᱟᱹᱜᱤᱫ ᱫᱤᱠᱩ ᱫᱚᱠᱚ ᱥᱩᱨᱩ ᱦᱩᱨᱩᱭ᱾ ᱦᱟᱴ ᱯᱟᱛᱟ ᱵᱟᱲᱦᱟᱣ ᱠᱷᱟᱹᱛᱤᱨ ᱥᱟᱶᱛᱟᱢ ᱥᱤᱲᱤᱡᱮᱜᱼᱟ ᱟᱨ ᱚᱱᱠᱟᱱ ᱠᱟᱹᱢᱤ ᱵᱟᱢ ᱵᱟᱹᱜᱤ ᱞᱮᱨᱮ ᱡᱟᱹᱛᱤ ᱵᱟᱹᱛᱤᱢ ᱤᱬᱤᱡᱮᱜᱼᱟ᱾ ᱥᱟᱶᱛᱟ ᱨᱮᱱᱟᱜ ᱟᱹᱠᱤᱞ ᱵᱟᱹᱛᱤ ᱥᱟᱞᱜᱟᱣ ᱢᱮ, ᱥᱟᱶᱛᱟ ᱨᱮᱱᱟᱜ ᱟᱹᱠᱤᱞ ᱵᱟᱹᱛᱤ ᱥᱟᱞᱜᱟᱣ ᱜᱮ ᱵᱟᱢ ᱜᱟᱱ ᱞᱮ ᱟᱨ ᱧᱩᱛᱟᱹᱛ ᱨᱮ ᱛᱟᱦᱮᱸ ᱠᱟᱛᱮ ᱛᱟᱦᱮᱱ ᱛᱩᱞᱩᱡ ᱟᱸᱥ ᱠᱟᱱᱟᱢ ᱢᱟᱲᱟᱝᱚᱜ ᱞᱟᱹᱜᱤᱫ ᱟᱵᱚ ᱯᱟᱲᱦᱟᱣ ᱟᱹᱰᱤ ᱞᱟᱹᱠᱛᱤ ᱠᱟᱱᱟ᱾ ᱜᱤᱫᱽᱨᱟᱹ ᱯᱤᱫᱽᱨᱟᱹ ᱱᱤᱛᱚᱜ ᱯᱟᱲᱦᱟᱣ ᱵᱟᱠᱚ ᱨᱟᱹᱥᱠᱟᱹᱜ ᱠᱟᱱ ᱛᱟᱵᱚᱣᱟ᱾ ᱯᱟᱲᱦᱟᱣ ᱡᱩᱫᱤ ᱜᱤᱫᱽᱨᱟᱹ ᱵᱟᱵᱚ ᱯᱟᱲᱦᱟᱣ ᱦᱚᱪᱚ ᱠᱚᱣᱟ, ᱮᱱᱠᱷᱟᱱ ᱟᱠᱚᱣᱟᱜ ᱦᱚᱠ ᱟᱹᱭᱫᱟᱹᱨᱤ ᱵᱟᱲᱟᱭ ᱦᱚᱸ ᱢᱩᱥᱠᱤᱞᱚᱜᱼᱟ᱾ ᱟᱨ ᱦᱚᱠ ᱟᱹᱭᱫᱟᱹᱨᱤ ᱵᱟᱠᱚ ᱵᱟᱲᱟᱭ ᱠᱷᱟᱱ ᱱᱚᱣᱟ ᱫᱤᱥᱚᱢ ᱨᱮ ᱵᱟᱧᱪᱟᱣ ᱱᱤᱛᱚᱜ ᱢᱩᱥᱠᱤᱞ ᱜᱮᱭᱟ᱾ ᱩᱱᱟᱹᱜ ᱢᱟᱛᱨᱟ ᱨᱮ ᱟᱵᱚ ᱞᱟᱜᱟᱱ ᱵᱟᱹᱭᱨᱤ ᱠᱚ ᱥᱮᱴᱮᱨ ᱟᱠᱟᱱᱟ᱾ ᱟᱨ ᱡᱟᱦᱟᱸᱭ ᱟᱵᱚ ᱨᱟᱡᱽᱱᱤᱛᱤ ᱨᱮ ᱵᱤᱥᱮᱥ ᱠᱚᱨᱮ ᱟᱵᱚ ᱱᱮᱛᱟ ᱠᱚ ᱦᱩᱭᱩᱜ ᱠᱚᱣᱟ, ᱟᱵᱚᱨᱮᱱ ᱱᱮᱛᱟ, ᱩᱱᱠᱩ ᱯᱨᱟᱭ ᱟᱵᱚᱣᱟᱜ ᱵᱟᱠᱚ ᱠᱟᱹᱢᱤ ᱠᱟᱱᱟ, ᱯᱟᱹᱴᱤᱭᱟᱜ ᱠᱚ ᱠᱟᱹᱢᱤ ᱠᱟᱱᱟ᱾ ᱱᱤᱡᱮ ᱵᱟᱧᱪᱟᱣ ᱞᱟᱜᱟᱱ ᱠᱷᱟᱱ ᱫᱚ ᱱᱤᱡᱮ ᱟᱹᱭᱤᱱ ᱠᱟᱹᱱᱩᱱ ᱵᱟᱲᱟᱭ ᱞᱟᱹᱠᱛᱤ ᱠᱟᱱᱟ ᱟᱨ ᱱᱤᱡᱮ ᱞᱟᱹᱲᱦᱟᱹᱭ ᱞᱟᱹᱠᱛᱤ ᱠᱟᱱᱟ, ᱛᱚᱵᱮ ᱮᱱᱟᱝ ᱵᱟᱝᱠᱷᱟᱱ ᱟᱵᱚ ᱠᱷᱟᱱ ᱢᱩᱥᱠᱤᱞ ᱜᱮᱭᱟ᱾ ᱟᱨ ᱢᱤᱫᱴᱤᱡ ᱢᱩᱪᱟᱹᱫ ᱨᱮ ᱢᱩᱲᱟᱹ ᱛᱮ ᱢᱤᱫᱴᱤᱡ ᱚᱱᱚᱬᱦᱮ ᱞᱤᱧ ᱞᱟᱹᱭᱟ, ᱟᱨ ᱤᱱᱟᱹᱜ ᱨᱮᱜᱮ ᱱᱟᱦᱟᱜ ᱟᱹᱞᱤᱧᱟᱜ ᱢᱩᱪᱟᱹᱫ ᱠᱟᱛᱷᱟ ᱫᱚᱞᱤᱧ ᱢᱩᱪᱟᱹᱫᱟ, ᱠᱟᱨᱚᱱ ᱟᱹᱰᱤ ᱠᱷᱟᱴᱚ ᱥᱚᱢᱚᱭ ᱠᱚ ᱞᱟᱹᱭ ᱠᱟᱜ ᱞᱤᱧ ᱠᱟᱱᱟ᱾ ᱦᱟᱭ ᱨᱮ ᱟᱹᱫᱤᱵᱟᱹᱥᱤ, ᱦᱟᱭ ᱨᱮ ᱠᱷᱮᱨᱣᱟᱲ ᱡᱟᱹᱛᱤ, ᱪᱟᱞᱟᱜ ᱨᱮᱭᱟᱜ ᱟᱢ ᱫᱚᱢ ᱢᱮᱛᱟᱢ ᱠᱟᱱ, ᱵᱤᱨ ᱵᱩᱨᱩ ᱫᱟᱨᱮ ᱱᱟᱹᱲᱤ ᱜᱚᱡᱚᱜ ᱞᱟᱹᱜᱤᱫ ᱛᱮ ᱪᱮᱬᱮ ᱪᱩᱯᱲᱤ ᱠᱚ ᱨᱚᱲ ᱠᱟᱱ, ᱡᱟᱹᱛᱤ ᱥᱚᱢᱟᱡᱽ ᱟᱢᱟᱜ ᱫᱟᱭ ᱫᱩᱢᱵᱟᱞ ᱞᱟᱹᱜᱤᱫ ᱛᱮ ᱪᱤᱠᱟᱹᱛᱮ ᱟᱢ ᱫᱚ ᱠᱟᱢ ᱢᱚᱫᱮᱱ ᱠᱟᱱ? ᱦᱟᱭ ᱡᱮᱢᱚᱱ ᱫᱟᱜ ᱠᱟᱛᱮ ᱰᱮᱸᱜᱟ ᱨᱮ ᱪᱮᱯᱮᱞ ᱪᱮᱯᱮᱞ, ᱡᱟᱹᱛᱤ ᱥᱚᱢᱟᱡᱽ ᱠᱟᱛᱮ ᱫᱤᱥᱚᱢ ᱨᱮ ᱟᱢ ᱦᱚᱸ ᱪᱮᱯᱮᱞ ᱪᱮᱯᱮᱞ᱾ ᱦᱟᱭ ᱨᱮ ᱟᱹᱫᱤᱵᱟᱹᱥᱤ, ᱦᱟᱭ ᱨᱮ ᱠᱷᱮᱨᱣᱟᱲ ᱡᱟᱹᱛᱤ, ᱠᱟᱱᱟ ᱟᱢ ᱫᱚᱢ ᱩᱰᱩᱠ ᱠᱟᱱ, ᱠᱟᱱᱟ ᱟᱢ ᱫᱚᱢ ᱩᱰᱩᱠ ᱠᱟᱱ᱾ ᱡᱚᱱᱚᱢ ᱮᱸᱜᱟ, ᱡᱚᱱᱚᱢ ᱟᱯᱚ, ᱪᱤᱱᱦᱟᱹᱣ ᱠᱟᱢ ᱫᱷᱟᱹᱨᱛᱟᱱ, ᱮᱴᱟᱜ ᱮᱸᱜᱟ, ᱮᱴᱟᱜ ᱟᱯᱚ ᱛᱮ ᱟᱢ ᱫᱚᱢ ᱠᱟᱹᱢᱤ ᱠᱟᱱ᱾ ᱦᱚᱲᱟᱜ ᱫᱟᱨᱮ ᱨᱮ ᱟᱢ ᱫᱚ ᱫᱩᱞ ᱞᱮᱨᱮ, ᱦᱚᱲᱟᱜ ᱫᱟᱨᱮ ᱨᱮ ᱟᱢ ᱫᱚ ᱫᱩᱞ ᱞᱮᱨᱮ, ᱡᱚ ᱫᱚ ᱠᱟ ᱦᱩᱭᱩᱜᱼᱟ ᱟᱢᱟᱜ᱾ ᱱᱤᱡᱮᱨᱟᱜ ᱫᱟᱨᱮ ᱨᱮ, ᱱᱤᱡᱮᱨᱟᱜ ᱫᱟᱨᱮᱢ ᱦᱟᱨᱟ ᱞᱮᱨᱮ, ᱡᱚᱛᱚ ᱜᱮ ᱦᱩᱭᱩᱜᱼᱟ ᱟᱢᱟᱜ᱾ ᱦᱚᱲᱟᱜ ᱫᱟᱨᱮ ᱨᱮ ᱟᱢ ᱫᱚ ᱠᱟᱢ ᱩᱞ ᱠᱟᱱᱟ, ᱱᱤᱡᱮᱨᱟᱜ ᱫᱟᱨᱮ ᱨᱮ ᱫᱚ ᱦᱩᱭᱩᱜ ᱛᱟᱢ ᱩᱞ ᱠᱟᱱᱟ, ᱱᱤᱡᱮᱨᱟᱜ ᱠᱟᱹᱢᱤ ᱠᱟᱛᱮ ᱟᱢ ᱫᱚ ᱱᱟᱞᱟ ᱡᱤᱞᱟ ᱜᱮᱢ ᱨᱟᱹᱥᱠᱟᱹ ᱠᱟᱱᱟ, ᱢᱟᱹᱞᱤᱠ ᱮᱱ ᱠᱟᱛᱮ ᱟᱢ ᱫᱚ ᱢᱩᱞᱤᱭᱟᱹ ᱠᱟᱹᱢᱤ ᱨᱮᱜᱮᱢ ᱥᱩᱠᱩ ᱠᱟᱱᱟ᱾ ᱦᱟᱭ ᱨᱮ ᱟᱹᱫᱤᱵᱟᱹᱥᱤ, ᱦᱟᱭ ᱨᱮ ᱠᱷᱮᱨᱣᱟᱲ ᱡᱟᱹᱛᱤ, ᱦᱟᱭᱟᱛ ᱟᱱᱟᱜ ᱟᱢ ᱫᱚ ᱥᱟᱵᱟᱥᱤ᱾ ᱱᱮᱛᱟ ᱜᱮᱪᱤᱢ ᱵᱟᱧᱪᱟᱣ ᱫᱟᱲᱮᱭᱟᱜ ᱫᱤᱥᱚᱢ ᱨᱮ ᱟᱢᱟᱜ ᱡᱟᱹᱛᱤ᱾ ᱟᱨ ᱠᱤᱪᱷᱩ ᱵᱟᱹᱞᱤᱧ ᱞᱟᱹᱭᱟ, ᱩᱭᱦᱟᱹᱨ ᱟᱹᱞᱤᱧ ᱟᱹᱰᱤ ᱚᱱᱛᱚᱨ ᱜᱟᱹᱦᱤᱨ ᱠᱷᱚᱱᱟᱜ ᱞᱤᱧ ᱞᱟᱹᱭᱟ, ᱟᱹᱫᱤᱵᱟᱹᱥᱤ ᱡᱩᱫᱤ ᱵᱟᱧᱪᱟᱣ ᱨᱮᱭᱟᱜ ᱟᱥᱟ ᱢᱮᱱᱟᱜᱼᱟ, ᱮᱱᱠᱷᱟᱱ ᱯᱟᱲᱦᱟᱜ ᱢᱟ, ᱜᱤᱫᱽᱨᱟᱹ ᱯᱟᱲᱦᱟᱣ ᱠᱟᱛᱮ ᱵᱚᱨᱚᱝ ᱢᱤᱫ ᱪᱩᱯᱩᱫ ᱫᱟᱜ ᱥᱤᱯᱟᱹ ᱧᱩ ᱠᱟᱛᱮ ᱜᱤᱫᱽᱨᱟᱹ ᱯᱟᱲᱦᱟᱣ ᱠᱟᱛᱮ ᱦᱚᱠ ᱟᱹᱭᱫᱟᱹᱨᱤ ᱪᱤᱱᱦᱟᱹᱣ ᱢᱟ, ᱵᱟᱝᱠᱷᱟᱱ ᱫᱤᱱ ᱜᱮᱵᱚᱱ ᱢᱮᱱᱟ, ᱟᱞᱮ ᱫᱚ ᱦᱚᱠ ᱞᱮ ᱮᱲᱮ ᱦᱚᱪᱚᱜ ᱠᱟᱱᱟ᱾ ᱦᱚᱠ ᱫᱚ ᱯᱟᱲᱦᱟᱣ ᱞᱮᱱᱟ ᱵᱟᱲᱟᱭᱟ, ᱥᱚᱝᱵᱤᱫᱷᱟᱱ ᱱᱚᱞᱮᱡᱽ ᱵᱟᱲᱟᱭ ᱫᱚᱨᱠᱟᱨᱚᱜ ᱠᱟᱱᱟ᱾ ᱟᱨ ᱵᱤᱥᱮᱥ ᱠᱚᱨᱮ ᱟᱵᱚ ᱥᱟᱢᱟᱡᱤᱠ ᱥᱚᱝᱜᱚᱴᱷᱚᱱ ᱨᱮᱱ ᱠᱟᱨᱡᱚᱠᱚᱨᱛᱟ ᱞᱤᱧ ᱱᱮᱦᱚᱨ ᱯᱮᱭᱟ, ᱮᱠᱞᱟ ᱛᱮ ᱥᱩᱥᱟᱹᱨ ᱟᱞᱚ ᱯᱮ ᱨᱤᱠᱟᱹᱭᱟ᱾ ᱛᱤᱥ ᱦᱚᱸ ᱵᱟᱭ ᱥᱚᱢᱵᱷᱚᱵᱟ᱾ ᱥᱟᱶᱛᱟ ᱩᱱᱟᱹᱜ ᱦᱩᱰᱤᱧ ᱡᱤᱱᱤᱥ ᱵᱟᱝ ᱠᱟᱱᱟ᱾ ᱯᱨᱚᱛᱮᱠ ᱟᱹᱛᱩ ᱫᱷᱟᱹᱵᱤᱡ ᱥᱮᱴᱮᱨ ᱯᱮ ᱟᱨ ᱯᱨᱚᱛᱮᱠ ᱟᱹᱛᱩ ᱨᱮ ᱢᱤᱢᱤᱫ ᱥᱩᱥᱟᱹᱨᱤᱭᱟᱹ ᱵᱮᱱᱟᱣ ᱠᱟᱛᱮ ᱛᱚᱵᱮ ᱮᱱᱟᱝ ᱥᱟᱶᱛᱟ ᱥᱩᱥᱟᱹᱨᱚᱜᱼᱟ᱾ ᱵᱟᱝᱠᱷᱟᱱ ᱟᱹᱰᱤ ᱥᱩᱨ ᱫᱤᱱ ᱨᱮ ᱟᱹᱫᱤᱵᱟᱹᱥᱤ ᱥᱚᱢᱟᱡᱽ ᱱᱚᱣᱟ ᱫᱤᱥᱚᱢ ᱠᱷᱚᱱᱟᱜ ᱯᱩᱨᱟᱹ ᱢᱩᱪᱟᱹᱫᱚᱜ ᱚᱵᱚᱥᱛᱷᱟ ᱨᱮ ᱥᱮᱴᱮᱨ ᱟᱠᱟᱱᱟ᱾ ᱤᱱᱟᱹᱜ ᱜᱮ ᱞᱟᱹᱭ ᱠᱟᱛᱮ ᱢᱟ ᱥᱟᱱᱟᱢ ᱠᱚ ᱤᱧᱟᱹᱜ ᱡᱚᱦᱟᱨ᱾